ᱡᱚᱦᱟᱨ ᱟᱨ ᱥᱟᱹᱜᱩᱱ ᱥᱮᱛᱟᱜ᱾ ᱟᱨ ᱛᱮᱦᱮᱧ ᱥᱮᱛᱟᱜ ᱥᱮᱛᱟᱜ ᱠᱷᱚᱱ ᱜᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱭᱟ ᱞᱤᱧ᱾ ᱟᱨ ᱧᱮᱞ ᱫᱟᱲᱮᱧ ᱠᱟᱱᱟ ᱯᱮ, ᱡᱷᱩᱞᱟ ᱠᱚ, ᱱᱚᱣᱟ ᱠᱚ ᱤᱫᱤ ᱠᱟᱛᱮ ᱯᱩᱨᱟᱹ ᱵᱟᱦᱟᱨᱮ ᱩᱰᱩᱠ ᱠᱟᱹᱱᱟᱹᱧ᱾ ᱟᱨ ᱦᱤᱨᱳ ᱢᱟ ᱢᱮᱱᱟᱭ ᱜᱮᱭᱟ ᱤᱧ ᱥᱟᱶᱛᱮ, ᱡᱮᱫᱤᱱ ᱠᱷᱚᱱ ᱵᱮᱥ ᱟᱠᱟᱱᱟᱭ, ᱡᱷᱚᱛᱚ ᱡᱟᱭᱜᱟ ᱨᱮ ᱜᱚᱲᱚᱧ ᱠᱟᱱᱟᱭ᱾ ᱟᱫᱚ ᱱᱤᱛᱚᱜ ᱥᱮᱛᱟᱜ ᱥᱮᱛᱟᱜ ᱜᱮ ᱩᱰᱩᱠ ᱦᱩᱭ ᱠᱟᱱᱟ, ᱱᱤᱛᱚᱜ ᱵᱟᱡᱟᱜ ᱠᱟᱱᱟ 8ᱴᱟ᱾ ᱟᱨ ᱪᱟᱞᱟᱜ ᱠᱟᱱᱟᱞᱤᱧ ᱠᱟᱹᱴᱤᱡ ᱨᱤᱞᱟᱭᱮᱱᱥ ᱨᱮ᱾ ᱟᱨ ᱟᱯᱮ ᱢᱟ ᱵᱟᱰᱟᱭ ᱜᱮᱭᱟ ᱯᱮ, ᱟᱹᱞᱤᱧ ᱢᱟ ᱡᱷᱚᱛᱚ ᱠᱤᱪᱷᱩ ᱜᱨᱚᱥᱟᱨᱤ ᱨᱮᱱᱟᱜ ᱡᱟ ᱥᱟᱢᱟᱱ, ᱡᱷᱚᱛᱚ ᱠᱤᱪᱷᱩ ᱨᱤᱞᱟᱭᱮᱱᱥ ᱠᱷᱚᱱ ᱜᱮ ᱟᱹᱜᱩᱭ ᱜᱮᱭᱟᱞᱤᱧ᱾ ᱛᱚ ᱚᱱᱟ ᱠᱷᱟᱹᱛᱤᱨ ᱛᱮ ᱧᱮᱞᱮᱫᱼᱟ ᱯᱮ ᱛᱤᱱᱟᱹᱜ ᱥᱮᱬᱟ ᱵᱮᱜᱽ ᱠᱚ ᱟᱹᱜᱩ ᱠᱟᱜ ᱟᱹᱧ᱾ ᱛᱮᱦᱮᱧ ᱫᱚ ᱵᱮᱜᱽ ᱵᱷᱚᱨᱛᱤ ᱜᱮ ᱟᱹᱜᱩᱭ ᱦᱟᱸᱜ, ᱥᱟᱵ ᱢᱮ᱾ ᱚ, ᱟᱡ ᱫᱟᱜ ᱫᱚ ᱟᱡᱟᱜ ᱫᱚᱨᱠᱟᱨ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱩᱭ ᱪᱮᱫ ᱞᱟᱹᱭᱟ ᱠᱟ ᱵᱟᱝ ᱵᱟᱰᱟᱭᱟᱹᱧ᱾ ᱟᱥᱟᱭᱟᱞᱤᱧ ᱵᱷᱤᱰᱤᱭᱳ ᱱᱟᱦᱟᱜ ᱞᱟᱦᱟ ᱥᱮᱱ ᱪᱟᱞᱟᱜ ᱯᱮ, ᱧᱮᱞ ᱛᱟᱵᱚᱱ ᱯᱮ ᱪᱮᱫ ᱪᱮᱫ ᱠᱚ ᱠᱤᱨᱤᱧᱮᱜᱼᱟ ᱞᱤᱧ᱾ ᱱᱩᱭ ᱢᱟ ᱪᱮᱫ ᱦᱚᱸ ᱵᱟᱭ ᱫᱮᱠᱷᱟᱭ ᱜᱮᱭᱟᱭ᱾ ᱛᱮᱦᱮᱧ ᱫᱮᱠᱷᱟ ᱯᱮᱭᱟᱹᱧ ᱡᱷᱚᱛᱚ᱾ ᱟᱪᱪᱷᱟ, ᱤᱧ ᱠᱤ ᱵᱮᱥ ᱵᱞᱚᱜ ᱵᱟᱝ ᱠᱚᱨᱟᱭ ᱜᱤᱭᱟᱹᱧ ᱫᱟᱫᱟ ᱪᱷᱟᱲᱟ? ᱥᱮ ᱚᱠᱚᱭ ᱵᱮᱥ ᱠᱚᱨᱟᱭ ᱜᱮᱭᱟ? ᱟᱯᱮ ᱜᱮ ᱞᱟᱹᱭ ᱯᱮ᱾ ᱦᱮᱸ, ᱡᱷᱚᱛᱚ ᱦᱚᱲ ᱞᱟᱹᱭᱟᱠᱚ ᱫᱟᱫᱟ, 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 ᱫᱟᱫᱟ᱾ ᱦᱮᱸ, ᱥᱮ ᱫᱟᱫᱟ ᱨᱮᱜᱮ ᱟᱴᱠᱟ ᱫᱚᱦᱚᱭᱮᱱᱟ᱾ ᱥᱚᱨᱤ, ᱥᱚᱨᱤ, ᱫᱟᱫᱟ ᱟᱨ ᱡᱤᱡᱩ᱾ ᱢᱤᱥᱴᱮᱠ, ᱢᱤᱥᱴᱮᱠ, ᱢᱟᱭ ᱢᱤᱥᱴᱮᱠ᱾ ᱡᱮᱫᱤᱱ ᱠᱷᱚᱱ ᱩᱱᱤ ᱴᱷᱤᱠ ᱟᱠᱟᱱᱟ, ᱥᱮᱫᱤᱱ ᱠᱷᱚᱱ ᱩᱱᱤ ᱜᱮ ᱜᱟᱹᱰᱤ ᱪᱟᱹᱞᱩᱭᱮᱫᱼᱟᱭ᱾ ᱤᱧ ᱫᱚ ᱵᱟᱵᱟ, ᱟᱢᱟᱜ ᱫᱟᱭᱤᱛᱛᱚ ᱟᱢ ᱜᱮ ᱦᱟᱛᱟᱣ ᱢᱮ᱾ ᱟᱨ ᱱᱚᱰᱮ ᱰᱟᱦᱟᱨ, ᱱᱚᱣᱟ ᱠᱚ ᱡᱚᱛᱚ ᱴᱷᱤᱠ ᱠᱚᱨᱟ ᱦᱩᱭ ᱠᱟᱜᱼᱟ ᱠᱚ ᱚᱞᱨᱮᱰᱤ᱾ ᱠᱟᱹᱢᱤ ᱠᱚ ᱪᱟᱹᱞᱩᱜ ᱠᱟᱱ ᱛᱟᱦᱮᱸᱫ, ᱛᱚ ᱡᱚᱛᱚ ᱴᱷᱤᱠ ᱟᱠᱟᱱᱟ᱾ ᱚᱠᱟ ᱥᱮᱱ ᱠᱷᱚᱱ ᱪᱟᱞᱟᱜ ᱟᱞᱟᱝ? ᱱᱚᱣᱟ ᱛᱮ ᱥᱮ ᱱᱚᱣᱟ ᱛᱮ? ᱱᱚᱰᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱵᱷᱤᱲ ᱟᱠᱟᱱᱟ᱾ ᱱᱚᱰᱮ ᱱᱟᱠᱤ ᱟᱹᱰᱤ ᱯᱷᱮᱢᱟᱥ ᱜᱮᱭᱟ, ᱞᱟᱹᱭ ᱜᱮᱭᱟ ᱠᱚ ᱪᱷᱳᱞᱮ ᱵᱷᱟᱴᱩᱨᱮ᱾ ᱛᱚ ᱱᱩᱭ ᱞᱟᱹᱭ ᱚᱠᱚᱭ ᱠᱚ ᱵᱟᱞᱮᱥᱚᱨ ᱨᱮ ᱡᱩᱫᱤ ᱯᱷᱩᱰ ᱵᱞᱚᱜ ᱵᱮᱱᱟᱣᱮᱫᱼᱟ ᱯᱮ, ᱛᱟᱦᱚᱞᱮ ᱱᱚᱛᱮ ᱦᱤᱡᱩᱜ ᱯᱮ, ᱱᱚᱣᱟ ᱢᱤᱫᱴᱤᱡ ᱯᱷᱮᱢᱟᱥ ᱜᱮᱭᱟ ᱪᱮᱫ ᱦᱚᱸ᱾ ᱤᱧ ᱦᱚᱸ ᱧᱮᱞ ᱞᱮᱜ ᱤᱧ, ᱵᱟᱝ ᱵᱟᱰᱟᱭᱤᱧ ᱛᱤᱱᱟᱹᱜ ᱯᱷᱮᱢᱟᱥ ᱜᱮᱭᱟ᱾ ᱤᱧ ᱫᱚ ᱚᱞᱨᱮᱰᱤ ᱡᱚᱢ ᱟᱠᱟᱫᱟᱹᱧ, ᱵᱮᱥ ᱜᱮ ᱵᱮᱱᱟᱣ ᱜᱮᱭᱟ ᱠᱚ᱾ ᱱᱩᱭ ᱫᱚ ᱵᱟᱭ ᱡᱚᱢ ᱜᱮᱭᱟ ᱱᱚᱣᱟ ᱠᱚ, ᱟᱫᱚ ᱛᱮᱦᱮᱧ ᱞᱟᱹᱭ ᱠᱮᱜᱼᱟᱭ ᱡᱮ ᱛᱮᱦᱮᱧ ᱦᱚᱸ ᱡᱚᱢ ᱞᱮᱜᱤᱧ, ᱤᱧ ᱠᱟᱹᱴᱤᱡ ᱴᱮᱥᱴ ᱞᱮᱜᱤᱧ᱾ ᱛᱚ ᱚᱨᱰᱟᱨ ᱟᱠᱟᱫ ᱞᱮ, ᱧᱮᱞ ᱯᱮ ᱪᱮᱠᱟ ᱵᱮᱱᱟᱣᱮᱫᱼᱟ ᱠᱚ, ᱛᱤᱱᱟᱹᱜ ᱦᱚᱲ ᱠᱚ ᱢᱮᱱᱟᱜ ᱠᱚᱣᱟ᱾ ᱟᱹᱰᱤ ᱠᱚᱥᱴᱚ ᱛᱮ ᱦᱮᱡ ᱮᱱᱟᱭ᱾ ᱫᱮ, ᱫᱮᱠᱷᱤ, ᱞᱟᱹᱭ ᱢᱮᱥᱮ ᱪᱮᱠᱟ ᱦᱩᱭ ᱠᱟᱱᱟ? ᱡᱷᱚᱛᱚ ᱪᱮᱫᱟᱜ ᱚᱱᱠᱟ ᱵᱷᱤᱲ, ᱢᱟᱱᱮ ᱮᱛᱚ ᱵᱷᱤᱲ ᱟᱠᱟᱫ ᱠᱚ᱾ ᱱᱩᱭ ᱦᱚᱸ ᱵᱷᱤᱲ ᱧᱮᱞᱛᱮ ᱞᱟᱹᱭ ᱠᱮᱜᱼᱟ, "ᱪᱚᱞᱚ ᱤᱧ ᱡᱚᱢ ᱠᱟᱛᱮ ᱧᱮᱞ ᱞᱮᱜᱮ᱾" ᱤᱧ ᱦᱚᱸ ᱟᱹᱰᱤ ᱫᱤᱱ ᱠᱷᱚᱱ ᱟᱸᱡᱚᱢ ᱟᱠᱟᱫ ᱤᱧ, ᱱᱚᱣᱟ ᱟᱹᱰᱤ ᱯᱷᱮᱢᱟᱥ ᱜᱮᱭᱟ᱾ ᱢᱤᱫ ᱡᱚᱠᱷᱟ ᱢᱟ ᱡᱚᱢ ᱞᱮᱜᱼᱟ ᱞᱤᱧ᱾ ᱱᱤᱛᱚᱜ ᱞᱟᱹᱭᱟᱢ ᱥᱮ ᱯᱚᱨᱮ ᱛᱮ ᱪᱟᱞᱟᱣ ᱠᱟᱛᱮ ᱞᱟᱹᱭᱟᱢ? ᱡᱚᱢ ᱢᱮ, ᱦᱮᱸ? ᱯᱚᱨᱮ ᱛᱮ ᱞᱟᱹᱭ ᱢᱮ ᱱᱟᱦᱟᱜ᱾ ᱱᱩᱭ ᱨᱟᱠᱷᱟ ᱧᱮᱞᱮ ᱯᱮ, ᱮᱱᱟᱝ ᱠᱷᱚᱱ ᱡᱚᱢᱮᱜᱼᱟᱭ ᱛᱚ ᱡᱚᱢᱮᱜᱼᱟᱭ, ᱱᱩᱭ 10ᱴᱤ ᱜᱟᱱ ᱯᱤᱥ ᱡᱚᱢ ᱦᱩᱭ ᱠᱮᱜᱼᱟᱭ, ᱛᱟᱣ ᱦᱚᱸ ᱢᱚᱱᱮ ᱵᱟᱝ ᱵᱷᱟᱨᱟᱜ ᱠᱟᱱ ᱛᱟᱭᱟ᱾ ᱴᱮᱥᱴᱤ ᱵᱩᱡᱷᱟᱹᱜ ᱠᱟᱱᱟ ᱚᱱᱟ ᱠᱷᱟᱹᱛᱤᱨ ᱛᱮ᱾ ᱟᱨ ᱤᱧ ᱫᱚ ᱵᱟᱨᱭᱟ ᱨᱮᱜᱮ ᱮᱢ ᱟᱠᱟᱫᱤᱧᱟᱭ᱾ ᱦᱟᱸᱰᱮ ᱫᱚ ᱟᱹᱰᱤ ᱜᱟᱱ ᱫᱚᱠᱟᱱ ᱢᱮᱱᱟᱜᱼᱟ, ᱟᱹᱰᱤ ᱜᱟᱱ ᱡᱚᱢᱟᱜ ᱜᱮ᱾ ᱱᱚᱰᱮ ᱚᱱᱠᱟ ᱢᱤᱫᱴᱟᱝ ᱫᱚᱠᱟᱱ ᱦᱚᱸ ᱵᱟᱹᱱᱩᱜᱼᱟ᱾ ᱦᱳᱭ, ᱚᱵᱚᱥᱥᱚ ᱳᱭᱮᱥᱴ ᱵᱮᱝᱜᱚᱞ ᱨᱮ, ᱠᱳᱞᱠᱟᱛᱟ ᱨᱮᱫᱚ ᱵᱷᱮᱨᱟᱭᱴᱤᱥ ᱧᱟᱢᱚᱜ ᱜᱮᱭᱟ᱾ ᱱᱚᱰᱮ ᱫᱚ ᱚᱱᱞᱤ ᱚᱣᱟᱱ ᱥᱤᱝᱜᱮᱞ ᱚᱯᱥᱚᱱ ᱛᱟᱦᱮᱱ ᱜᱮᱭᱟ, ᱛᱚ ᱱᱩᱭ ᱨᱟᱝᱠᱷᱟ ᱧᱟᱢ ᱟᱠᱟᱫ ᱛᱚ᱾ ᱟᱨ ᱢᱤᱫᱴᱤᱡ ᱱᱩᱭᱟᱜ ᱨᱚᱝᱜᱚ, ᱨᱚᱝᱜᱚ ᱢᱟᱱᱮ ᱯᱷᱮᱥᱚᱱ ᱛᱟᱭ᱾ ᱪᱷᱳᱞᱮ ᱵᱷᱟᱴᱩᱨᱮ ᱠᱤ ᱚᱱᱟ ᱞᱟᱪᱷᱟ ᱯᱚᱨᱚᱴᱟ ᱠᱚ ᱡᱚᱢᱟ, ᱢᱟᱱᱮ ᱪᱟ ᱫᱚ ᱰᱮᱯᱷᱤᱱᱮᱴᱞᱤ ᱧᱩᱭᱟ, ᱵᱟᱠᱷᱟᱱ ᱞᱟᱡ ᱵᱟᱝ ᱵᱤᱜ ᱛᱟᱭᱟ᱾ ᱦᱳᱭ, ᱩᱱᱟᱹᱜ ᱵᱮᱥ ᱡᱚᱢ ᱯᱚᱨᱮ ᱠᱟᱹᱴᱤᱡ ᱪᱟ ᱠᱚ ᱧᱩ ᱞᱮᱠᱷᱟᱱ᱾ ᱢᱟᱱᱮ ᱡᱮᱢᱛᱤ ᱵᱟᱠᱚ ᱞᱟᱹᱭ ᱜᱮᱭᱟ ᱠᱚ, ᱟᱹᱭᱩᱵ ᱵᱮᱲᱟ ᱡᱚᱢ ᱵᱟᱲᱟ ᱠᱟᱛᱮ ᱠᱟᱹᱴᱤᱡ ᱪᱩᱞᱩᱝ ᱢᱤᱥᱴᱤ ᱠᱤ ᱞᱟᱹᱰᱩ ᱡᱚᱢ ᱞᱮᱠᱷᱟᱱ ᱜᱮ ᱯᱩᱨᱟᱹᱜ ᱜᱮᱭᱟ, ᱵᱮᱥ ᱵᱮᱥᱟᱜ ᱡᱚᱢ ᱯᱚᱨᱮ᱾ ᱟᱨ ᱱᱩᱭᱟᱜ ᱚᱱᱟ ᱜᱮ, ᱢᱟᱱᱮ ᱠᱚᱢᱤᱡ ᱫᱚ ᱵᱟᱝ ᱠᱟᱱᱟ᱾ ᱪᱟ ᱛᱮ ᱩᱱᱤ ᱢᱟ ᱵᱟᱭ ᱵᱟᱰᱟᱭ ᱜᱮᱭᱟ᱾ ᱱᱩᱭ ᱠᱷᱟᱹᱛᱤᱨ ᱛᱮᱜᱮ ᱤᱧ ᱵᱟᱝ ᱧᱩᱭᱮᱫ ᱛᱟᱦᱮᱱᱤᱧ᱾ ᱟᱵᱟᱨ ᱵᱟᱹᱵᱩ ᱦᱮᱡ ᱞᱮᱱᱟ, ᱵᱟᱹᱵᱩ ᱦᱮᱡ ᱠᱟᱛᱮ ᱟᱵᱟᱨ ᱯᱟᱹᱨᱠᱟᱹᱣ ᱱᱟᱭ, ᱱᱟᱭ, ᱱᱟᱭ᱾ ᱪᱟ ᱞᱟᱪᱷᱟ ᱯᱚᱨᱚᱴᱟ ᱠᱚ ᱡᱚᱢ ᱠᱟᱛᱮ ᱚᱵᱚᱥᱛᱟ᱾ ᱦᱮᱸ, ᱱᱤᱛ ᱫᱚ ᱞᱟᱡ ᱫᱚ ᱪᱮᱫᱟᱜ ᱠᱚᱢᱮᱜᱼᱟ? ᱳ ᱫᱤᱫᱤ᱾ ᱦᱮᱡ ᱱᱟ ᱛᱚ, ᱥᱟᱢᱱᱟ ᱨᱮ ᱥᱟᱛᱚ ᱚᱰᱚᱠ ᱮᱱᱟ ᱛᱚ᱾ ᱱᱤᱛᱚᱜ ᱵᱚᱞᱚ ᱠᱟᱱᱟᱞᱤᱧ ᱨᱤᱞᱟᱭᱮᱱᱥ ᱢᱟᱨᱴ, ᱵᱨᱮᱠᱯᱷᱟᱥᱴ ᱢᱟ ᱠᱚᱨᱟᱣ ᱦᱩᱭ ᱠᱮᱜᱼᱟ ᱞᱤᱧ᱾ ᱟᱨ ᱦᱟᱹᱱᱤ ᱫᱚ ᱴᱨᱮ ᱥᱟᱵ ᱠᱟᱛᱮ ᱫᱟᱬᱟᱱ ᱠᱟᱱᱟᱭ, ᱪᱮᱫ ᱮ ᱠᱤᱨᱤᱧᱟ ᱚᱱᱟ ᱜᱮ ᱵᱟᱭ ᱵᱷᱟᱹᱵᱤ ᱫᱟᱲᱮᱭᱟᱜ ᱠᱟᱱᱟ᱾ ᱟᱨ ᱤᱧ ᱢᱟ ᱱᱚᱰᱮ ᱧᱮᱞᱤᱧ ᱡᱷᱚᱛᱚ ᱱᱟᱣᱟ ᱱᱟᱣᱟ ᱠᱚᱜᱮ ᱦᱮᱡ ᱟᱠᱟᱱᱟ᱾ ᱤᱧ ᱦᱟᱸᱜ ᱫᱚ ᱱᱚᱣᱟ ᱡᱚᱢᱟᱜ ᱠᱚ ᱡᱤᱱᱤᱥ ᱠᱚ ᱱᱟᱦᱟᱜ ᱠᱤᱨᱤᱧ ᱯᱞᱟᱱ ᱛᱟᱦᱮᱱᱟ᱾ ᱫᱮᱠᱷᱤ ᱪᱚᱞᱚ ᱠᱤᱨᱤᱧ ᱞᱮᱜᱮ ᱵᱚᱱ᱾ ᱧᱮᱞ ᱫᱟᱲᱮᱭᱟᱜᱼᱟ ᱯᱮ, ᱤᱱᱟᱹᱝ ᱠᱤᱪᱷᱩᱧ ᱠᱤᱨᱤᱧ ᱦᱩᱭ ᱠᱤᱧ, ᱩᱱᱤ ᱫᱚ ᱪᱮᱫ ᱦᱚᱸ ᱵᱟᱭ ᱠᱟᱹᱢᱤᱭᱮᱜᱼᱟᱭ, ᱠᱷᱟᱹᱞᱤ ᱫᱟᱬᱟ ᱫᱟᱬᱟᱭᱮᱜᱼᱟᱭ, ᱠᱷᱟᱹᱞᱤ ᱞᱤᱯᱷᱴ ᱨᱮ ᱪᱟᱞᱟᱜ ᱞᱟᱹᱜᱤᱫ᱾ ᱟᱨ ᱤᱧ ᱫᱚ ᱠᱷᱟᱹᱞᱤ ᱠᱤᱨᱤᱧ ᱦᱚᱪᱚᱧ ᱠᱟᱱᱟ ᱦᱟᱱᱟ ᱡᱤᱱᱤᱥ ᱠᱚ ᱢᱤᱱᱤᱥ ᱠᱚ᱾ ᱟᱨᱮ, ᱡᱷᱚᱛᱚ ᱤᱧ ᱜᱮ ᱥᱚᱯᱤᱝ ᱠᱮᱜᱼᱤᱧ, ᱩᱱᱤ ᱠᱷᱟᱹᱞᱤ ᱫᱩᱲᱩᱵ ᱞᱮᱱᱟᱭ᱾ ᱥᱟᱹᱨᱤ ᱠᱟᱛᱷᱟ ᱞᱟᱹᱭ ᱮᱢ ᱵᱟ? ᱥᱟᱹᱨᱤ ᱠᱟᱛᱷᱟ᱾ ᱦᱮᱸ? ᱠᱷᱟᱹᱞᱤ ᱵᱚᱞᱚᱱ ᱠᱟᱱᱟᱭ, ᱚᱰᱚᱠᱚᱜ ᱠᱟᱱᱟᱭ, ᱵᱚᱞᱚᱱ ᱠᱟᱱᱟᱭ, ᱚᱰᱚᱠᱚᱜ ᱠᱟᱱᱟᱭ᱾ ᱚᱱᱟ ᱦᱚᱸ ᱚᱠᱚᱭ ᱠᱚᱨᱟᱭᱟ? ᱟᱨ ᱱᱤᱛᱚᱜ ᱫᱚ ᱦᱮᱡ ᱮᱱᱟᱞᱤᱧ᱾ ᱠᱤᱨᱤᱧᱟᱢ ᱥᱮ? ᱯᱮᱲᱟ ᱞᱟᱹᱜᱤᱫ᱾ ᱦᱳᱭ, ᱦᱳᱭ᱾ ᱦᱟᱱᱟ ᱢᱟ ᱠᱤᱨᱤᱧ ᱞᱮᱭᱟ ᱞᱟᱝ, ᱚᱱᱟ ᱢᱟ ᱠᱷᱟᱨᱟᱯ ᱤᱫᱤᱭᱮᱱᱟ ᱵᱟ? ᱱᱚᱣᱟ ᱠᱚᱫᱚ ᱚᱱᱟ ᱪᱮᱫ ᱯᱟᱸᱡᱟᱭᱮᱫ ᱟᱢ? ᱜᱞᱟᱥ ᱧᱮᱞᱮᱫ ᱛᱟᱦᱮᱱᱤᱧ᱾ ᱠᱟᱪ ᱨᱮᱱᱟᱜ, ᱡᱷᱚᱛᱚ ᱢᱟ ᱨᱟᱹᱯᱩᱫ ᱜᱤᱰᱤ ᱠᱟᱜ ᱟᱢ᱾ ᱡᱷᱚᱛᱚ ᱨᱟᱹᱯᱩᱫ ᱜᱤᱰᱤ ᱠᱟᱜ ᱤᱧ, ᱞᱟᱹᱭ ᱵᱟᱦᱟᱨ ᱠᱷᱚᱱ ᱦᱟᱛᱟᱣ ᱞᱟᱝ, ᱵᱟᱦᱟᱨ ᱨᱮ ᱪᱚᱨᱚᱠ ᱪᱚᱨᱚᱠ᱾ ᱟᱢ ᱤᱫᱤ ᱞᱮᱠᱷᱟᱱ ᱜᱮᱛᱚ ᱥᱮ ᱨᱟᱹᱯᱩᱫᱟᱢ᱾ ᱚᱱᱟ ᱠᱷᱚᱱ ᱵᱚᱫᱚᱞ ᱥᱴᱤᱞ ᱨᱮᱱᱟᱜ ᱜᱤᱞᱟᱥ ᱤᱫᱤᱭ ᱢᱮ᱾ ᱟᱨᱮ ᱡᱩᱥ ᱠᱚ ᱮᱢᱟᱢ, ᱢᱟᱱᱮ ᱥᱯᱨᱟᱭᱤᱴ ᱠᱚ ᱮᱢᱟᱢ, ᱢᱟᱱᱮ ᱥᱴᱤᱞ ᱜᱞᱟᱥ᱾ ᱥᱮ ᱫᱚ ᱨᱟᱹᱯᱩᱫᱮᱜᱼᱟ᱾ ᱟᱫᱚ ᱩᱱᱠᱩ ᱥᱟᱞᱟᱜ ᱪᱮᱫ ᱯᱷᱩᱴᱵᱚᱞ ᱠᱷᱮᱞᱳᱭᱟᱢ ᱥᱮ ᱪᱮᱫ? ᱜᱞᱟᱥ ᱜᱮ ᱛᱟᱦᱮᱱᱟ, ᱚᱱᱟ ᱨᱟᱹᱯᱩᱫᱚᱜᱼᱟ, ᱯᱷᱤᱨ ᱟᱵᱟᱨ ᱠᱤᱨᱤᱧ ᱦᱩᱭᱩᱜᱼᱟ, ᱟᱵᱟᱨ ᱨᱟᱹᱯᱩᱫᱚᱜᱼᱟ, ᱟᱵᱟᱨ ᱠᱤᱨᱤᱧ ᱦᱩᱭᱩᱜᱼᱟ᱾ ᱵᱟᱝᱟ, ᱤᱧᱟᱹᱜ ᱫᱚ ᱢᱤᱫᱴᱤᱡ ᱡᱤᱱᱤᱥ ᱜᱮ 10 ᱵᱚᱨᱥᱚ ᱪᱟᱞᱟᱜ ᱜᱮᱭᱟ᱾ ᱠᱚᱧᱡᱩᱥ ᱦᱚᱲᱟᱜ ᱢᱟ ᱚᱱᱠᱟ ᱜᱮ᱾ ᱱᱚᱣᱟ ᱫᱚ ᱠᱚᱧᱡᱩᱥ ᱫᱚ ᱪᱮᱫ? ᱠᱮᱭᱟᱨ, ᱠᱮᱭᱟᱨ᱾ ᱠᱩᱲᱤ ᱜᱤᱫᱽᱨᱟᱹ ᱡᱮᱛᱮ ᱡᱟᱦᱟᱸ ᱪᱟᱞᱟᱣ ᱞᱮᱠᱷᱟᱱ ᱡᱩᱫᱤ ᱟᱠᱚᱣᱟᱜ ᱥᱟᱢᱟᱱ ᱧᱮᱞ ᱠᱮᱜᱼᱟ ᱠᱚ, ᱚᱸᱰᱮ ᱫᱚ ᱵᱨᱮᱠ ᱢᱟᱨᱟᱭ ᱜᱮᱭᱟ ᱠᱚ᱾ ᱱᱚᱣᱟ ᱫᱚ ᱟᱠᱚᱣᱟᱜ ᱮᱨᱤᱭᱟ ᱠᱟᱱᱟ᱾ ᱮᱠᱪᱩᱭᱮᱞᱤ ᱩᱱᱤ ᱫᱚ ᱵᱷᱩᱞᱟᱹ ᱵᱷᱩᱞᱤ ᱠᱟᱛᱮ ᱱᱚᱰᱮ ᱜᱮ ᱦᱤᱡᱩᱜ ᱜᱮᱭᱟ, ᱰᱮᱞᱤ ᱦᱤᱡᱩᱜ ᱜᱮᱭᱟ, ᱪᱮᱫ ᱠᱚᱪᱚᱝ ᱧᱮᱞ ᱤᱫᱤᱭᱟᱭ, ᱟᱫᱚ ᱢᱤᱫᱴᱤᱡ ᱫᱚ ᱤᱫᱤ ᱛᱟᱨᱟᱭ ᱜᱮᱭᱟ᱾ ᱤᱧᱟᱹᱜ ᱫᱚᱨᱠᱟᱨᱤ ᱥᱟᱢᱟᱱ ᱜᱮ ᱤᱫᱤ ᱜᱤᱭᱟᱹᱧ᱾ ᱫᱚᱨᱠᱟᱨᱤ ᱥᱟᱢᱟᱱ? ᱱᱚᱜᱼᱚ ᱱᱟ ᱫᱚ ᱪᱮᱫ ᱫᱚᱨᱠᱟᱨᱤ ᱢᱟᱥᱮ? ᱱᱚᱝᱠᱟ ᱩᱱᱤᱭᱟᱜ ᱯᱩᱨᱟᱹ ᱚᱱᱟ ᱰᱨᱮᱥᱤᱝ, ᱢᱟᱱᱮ ᱴᱮᱵᱩᱞ ᱨᱮ ᱯᱩᱨᱟᱹ ᱵᱷᱚᱨᱛᱤ ᱪᱟᱵᱟ ᱟᱠᱟᱱᱟ᱾ ᱱᱮ᱾ ᱢᱤᱫᱴᱮᱱ ᱱᱟᱹᱠᱤᱡ ᱤᱫᱤ ᱞᱟᱹᱜᱤᱫ, ᱱᱮ, ᱟᱢᱟᱜ ᱤᱪᱪᱷᱟᱹ᱾ ᱛᱤᱥ ᱦᱚᱸ ᱡᱮᱛᱮ ᱵᱮᱲᱮ ᱤᱧᱟᱹᱜ ᱠᱤᱨᱤᱧ ᱠᱟᱛᱷᱟ ᱦᱤᱡᱩᱜ ᱜᱮᱭᱟ, ᱟᱫᱚ ᱯᱩᱭᱥᱟᱹ ᱠᱟᱛᱷᱟ ᱧᱮᱞᱟᱭ᱾ ᱫᱮ, ᱤᱱᱟᱹᱜ ᱴᱟᱠᱟ ᱦᱩᱭᱩᱜᱼᱟ ᱛᱚ? ᱦᱮᱸ? ᱱᱩᱜᱼᱩ ᱱᱩᱜᱼᱩ᱾ ᱯᱩᱭᱥᱟᱹ ᱮᱢ ᱠᱟᱫᱤᱧᱟ, ᱱᱚᱣᱟ ᱠᱚ ᱞᱟᱹᱜᱤᱫ ᱛᱷᱚᱲᱤ ᱱᱟ ᱯᱩᱭᱥᱟᱹ ᱮᱢ ᱠᱟᱫᱤᱧᱟ᱾ ᱮᱭ, ᱮᱢ ᱟᱠᱟᱫ ᱢᱮ ᱫᱚᱧ ᱠᱷᱚᱨᱪᱟ ᱯᱟᱹᱱᱤ᱾ ᱚᱱᱟ ᱫᱚ ᱤᱧᱟᱹᱜ ᱠᱷᱚᱨᱪᱟ ᱯᱟᱹᱱᱤ᱾ ᱟᱢᱟᱜ ᱟᱨ ᱤᱧᱟᱹᱜ ᱵᱷᱤᱛᱨᱤ ᱨᱮ ᱪᱮᱫ? ᱦᱮᱸ, ᱦᱮᱸ? ᱴᱷᱤᱠ ᱧᱮᱞᱚᱜ ᱠᱟᱱᱟ? ᱢᱟᱱᱮ ᱧᱮᱞᱮ ᱠᱟᱱᱟ ᱯᱮ ᱛᱚ? ᱦᱟᱲᱟᱢ ᱮᱱᱟᱹᱧ ᱡᱟᱦᱟᱸᱭ ᱮᱱᱟᱹᱧ, ᱢᱤᱫᱴᱮᱱ ᱠᱩᱥᱤᱭᱮᱱᱟᱹᱧ, ᱚᱱᱟ ᱨᱮ ᱯᱩᱭᱥᱟᱹ ᱦᱩᱭᱩᱜᱼᱟ ᱛᱚ? ᱵᱷᱚᱜᱚᱵᱟᱱ᱾ ᱢᱟᱱᱮ ᱦᱤᱥᱟᱹᱵ ᱞᱟᱹᱜᱤᱫ ᱦᱩᱭᱩᱜ ᱠᱟᱱᱟ ᱥᱮ ᱵᱟᱝᱟ? ᱱᱩᱭ ᱞᱟᱹᱭ ᱜᱮᱭᱟᱭ ᱱᱟᱠᱤ ᱵᱟᱝ ᱠᱤᱨᱤᱧᱟᱭ ᱜᱤᱭᱟᱹᱧ᱾ ᱧᱮᱞ ᱯᱮ, ᱤᱧ ᱜᱮ ᱢᱮᱛᱟ ᱠᱮᱫᱮᱭᱟᱹᱧ, "ᱡᱩᱛᱟᱹ ᱠᱚ ᱵᱟᱹᱱᱩᱜ ᱛᱟᱢᱟ, ᱦᱟᱛᱟᱣ ᱠᱷᱟᱱ ᱦᱟᱛᱟᱣ ᱢᱮ᱾" ᱚᱱᱟ ᱡᱩᱛᱟᱹᱴᱟᱜ ᱜᱮ ᱢᱟᱱᱮ ᱦᱟᱹᱥᱩ ᱠᱟᱱᱟ ᱵᱟᱝ? ᱦᱟᱹᱥᱩ ᱠᱟᱱᱟ᱾ ᱱᱩᱭᱟᱜ ᱢᱤᱫᱴᱟᱝ ᱯᱨᱚᱵᱞᱮᱢ ᱟᱠᱟᱱᱟ, ᱱᱤᱛᱚᱜ ᱠᱟᱴᱟ ᱨᱮᱢᱟ ᱵᱟᱡᱟᱣ ᱟᱠᱟᱱᱟ, ᱛᱟᱨᱯᱚᱨᱮ ᱢᱟ ᱡᱩᱛᱟᱹ ᱢᱟ ᱦᱟᱹᱥᱩᱭ ᱠᱟᱱᱟ᱾ ᱪᱮᱫ ᱡᱩᱛᱟᱹ ᱦᱟᱛᱟᱭᱟᱵᱚᱱ? ᱚᱱᱠᱟᱱᱟᱜ ᱤᱫᱤᱭᱟᱞᱟᱝ᱾ ᱚᱠᱟ ᱞᱮᱠᱟ? ᱚᱱᱟ ᱯᱷᱩᱞ ᱵᱟᱞᱟ᱾ ᱱᱚᱝᱠᱟ? ᱤᱧ ᱵᱷᱟᱵᱤᱞᱤᱧ ᱱᱚᱣᱟ ᱠᱚ ᱵᱷᱤᱛᱨᱤ ᱨᱮ ᱢᱤᱫᱴᱟᱝ ᱠᱤᱨᱤᱧᱟᱭᱤᱧ ᱱᱟ, ᱠᱤᱱᱛᱩ ᱵᱟᱡᱟᱜ ᱠᱟᱱᱟ, ᱟᱫᱚ ᱠᱤᱴᱳ ᱜᱮ ᱫᱚᱨᱠᱟᱨ ᱛᱟᱭ, ᱵᱟᱝᱠᱷᱟᱱ ᱵᱟᱝ ᱦᱩᱭᱩᱜ ᱛᱟᱭᱟ᱾ ᱚ, ᱱᱚᱰᱮ ᱵᱷᱮᱨᱟᱭᱴᱤ ᱰᱤᱡᱟᱭᱤᱱ ᱢᱮᱱᱟᱜᱼᱟ, ᱠᱤᱱᱛᱩ ᱤᱧ ᱢᱟ ᱢᱤᱫᱴᱤᱡ ᱤᱭᱟᱨᱵᱟᱰ ᱯᱟᱸᱡᱟᱭᱮᱫ ᱤᱧ, ᱚᱠᱟ ᱨᱮᱪᱚᱝ ᱞᱟᱹᱭ ᱟᱹᱫᱤᱧᱟ ᱠᱚ᱾ ᱚ, ᱱᱟᱸᱰᱮ᱾ ᱦᱮᱸ, ᱧᱟᱢ ᱠᱮᱜ ᱤᱧ᱾ ᱢᱤᱫᱴᱤᱡ ᱫᱚᱨᱠᱟᱨ ᱜᱚᱫ ᱛᱤᱧᱟ ᱱᱚᱣᱟ ᱜᱮ᱾ ᱪᱮᱫ, ᱞᱟᱸᱜᱟᱭᱮᱱᱟᱢ ᱥᱮ? ᱮᱱᱟᱝ ᱠᱷᱚᱱ ᱛᱟᱲᱟᱢ ᱦᱚᱪᱚᱧ ᱠᱟᱱᱟ, ᱧᱮᱞᱮᱜ ᱟᱢ ᱪᱷᱳᱴᱟ ᱦᱚᱲ᱾ ᱦᱮᱸ, ᱦᱮᱸ, ᱟᱡᱟᱜ ᱡᱤᱱᱤᱥ ᱦᱟᱛᱟᱣ ᱦᱩᱭ ᱠᱮᱭᱟ, ᱱᱚᱣᱟ ᱠᱚ ᱟᱡᱟᱜ᱾ ᱚᱲᱟᱜ ᱪᱟᱞᱟᱣ ᱠᱟᱛᱮ ᱫᱮᱠᱷᱟᱭ ᱯᱮᱭᱟᱭ ᱱᱟᱦᱟᱜ᱾ ᱪᱚᱞᱚ ᱞᱚᱜᱚᱱ᱾ ᱱᱤᱛᱚᱜ ᱵᱷᱤᱲ ᱜᱮᱭᱟ, ᱚᱱᱟ ᱠᱷᱟᱹᱛᱤᱨ ᱯᱟᱪᱮᱫ ᱵᱟᱭ ᱪᱟᱞᱟᱜ ᱠᱟᱱᱟᱭ᱾ ᱚᱸᱰᱮ ᱪᱟᱞᱟᱣ ᱠᱟᱛᱮ ᱞᱟᱭᱤᱱ ᱮᱢ ᱞᱮᱜᱮ ᱵᱚᱱ, ᱪᱚᱞᱚ᱾ ᱮᱠᱪᱩᱭᱮᱞᱤ ᱱᱩᱭ ᱧᱮᱞᱮ ᱯᱮ, ᱠᱟᱹᱡ ᱡᱚᱢ ᱵᱤ ᱦᱚᱪᱚ ᱠᱟᱫᱤᱧ, ᱚᱱᱟ ᱠᱷᱟᱹᱛᱤᱨ ᱱᱤᱛᱚᱜ ᱚᱵᱫᱤ ᱴᱷᱤᱠ ᱴᱷᱟᱠ ᱢᱮᱱᱟᱭᱟ, ᱪᱮᱫ ᱦᱚᱸ ᱵᱟᱭ ᱞᱟᱹᱭᱟ᱾ ᱵᱟᱝ, ᱞᱚᱜᱚᱱ, ᱞᱚᱜᱚᱱ, ᱞᱚᱜᱚᱱ᱾ ᱟᱹᱰᱤᱜᱟᱱ ᱠᱤᱪᱷᱩ ᱠᱤᱨᱤᱧ ᱦᱩᱭᱱᱟ, ᱱᱤᱛᱚᱜ ᱚᱲᱟᱜ ᱪᱟᱞᱟᱜ ᱨᱮᱱᱟᱜ ᱯᱟᱞᱟ᱾ ᱛᱤᱱᱟᱹᱜ ᱠᱟᱹᱢᱤᱜᱼᱟᱭ, ᱧᱮᱞᱮᱫᱼᱟ ᱯᱮ ᱛᱚ? ᱢᱟᱱᱮ ᱵᱷᱟᱹᱵᱤ ᱯᱮ, ᱩᱱᱤ ᱡᱚᱠᱷᱚᱱ ᱢᱟᱱᱮ ᱠᱟᱹᱢᱤ ᱵᱟᱭ ᱫᱟᱲᱮᱭᱟᱜ ᱠᱟᱱ ᱛᱟᱦᱮᱸᱫ, ᱤᱧᱟᱹᱜ ᱛᱤᱱᱟᱹᱜ ᱠᱤᱪᱷᱩ ᱯᱨᱮᱥᱟᱨᱚᱜ ᱠᱟᱱ ᱛᱟᱦᱮᱸᱫ᱾ ᱢᱟᱱᱮ ᱱᱚᱣᱟ ᱠᱚ ᱠᱟᱹᱢᱤ ᱟᱡᱟᱜ ᱠᱟᱹᱢᱤ ᱠᱟᱱᱟ, ᱤᱧ ᱪᱮᱛᱟᱱ ᱨᱮ ᱦᱤᱡᱩᱜ ᱠᱟᱱ ᱛᱟᱦᱮᱸᱫ᱾ ᱱᱤᱛᱚᱜ ᱤᱧ ᱠᱟᱹᱴᱤᱡ ᱨᱤᱞᱮᱠᱥ ᱧᱟᱢᱮᱫ ᱟᱹᱧ᱾ ᱦᱩᱭᱱᱟ? ᱛᱤᱱᱟᱹᱜ ᱞᱟᱸᱜᱟ ᱠᱟᱱᱟᱭ, ᱛᱤᱱᱟᱹᱜ ᱞᱟᱸᱜᱟ ᱠᱟᱱᱟᱭ, ᱧᱮᱞ ᱫᱟᱲᱮᱭᱟᱜ ᱠᱟᱱᱟ ᱯᱮ᱾ ᱨᱟᱥᱛᱟ ᱨᱮ ᱫᱚᱦᱤ ᱵᱚᱲᱟ ᱧᱮᱞ ᱠᱟᱛᱮ ᱞᱟᱹᱭ ᱠᱮᱫᱟ ᱫᱚᱦᱤ ᱵᱚᱲᱟ ᱡᱚᱢᱟᱭ᱾ ᱵᱮᱱᱟᱣᱮᱫᱼᱟ ᱠᱚ᱾ ᱟᱨ ᱱᱩᱭ ᱤᱧ ᱢᱮᱛᱟᱹᱧ ᱜᱮ, ᱤᱧ ᱱᱟᱠᱤ ᱨᱟᱝᱠᱷᱟ ᱜᱤᱭᱟᱹᱧ, ᱤᱧ ᱜᱮ ᱡᱚᱢ ᱡᱚᱢ ᱛᱮ ᱯᱷᱩᱞᱟᱹᱜ ᱠᱟᱹᱱᱟᱹᱧ᱾ ᱟᱨ ᱧᱮᱞᱚᱜ ᱠᱟᱹᱱᱟᱹᱧ? ᱱᱤᱛᱚᱜ ᱱᱚᱣᱟ ᱟᱡᱟᱜ ᱞᱟᱡ ᱨᱮ ᱵᱚᱞᱚᱱ ᱛᱟᱭᱟ᱾ ᱛᱟᱦᱞᱮ ᱛᱟᱦᱮᱱ ᱜᱮᱭᱟ ᱯᱮ, ᱩᱱᱠᱩ ᱢᱟ ᱡᱚᱢ ᱟᱠᱟᱫ ᱯᱮ, ᱟᱨ ᱚᱠᱚᱭ ᱳᱭᱮᱥᱴ ᱵᱮᱝᱜᱚᱞ ᱦᱚᱲ, ᱩᱱᱠᱩ ᱢᱟ ᱟᱥᱟᱭᱟᱹᱧ ᱩᱱᱟᱹᱜ ᱵᱟᱯᱮ ᱡᱚᱢ ᱟᱠᱟᱫᱟ᱾ ᱪᱮᱫᱟᱜ ᱞᱟᱸᱫᱟ ᱠᱮᱜᱼᱟᱢ ᱚᱱᱠᱟ? ᱵᱟᱝ, ᱥᱟᱹᱨᱤ ᱠᱟᱛᱷᱟ ᱜᱮ᱾ ᱚᱱᱟ ᱫᱚ ᱩᱲᱤᱥᱥᱟ ᱨᱮ ᱡᱟᱹᱥᱛᱤ ᱠᱩᱥᱤᱭᱟᱜ ᱜᱮᱭᱟ ᱠᱚ᱾ ᱠᱟᱹᱴᱤᱡ ᱞᱟᱹᱭ ᱢᱮ, ᱪᱮᱫᱠᱟ ᱦᱩᱭ ᱠᱟᱱᱟ? ᱱᱚᱸᱰᱮ ᱫᱚ ᱟᱹᱰᱤ ᱴᱮᱥᱴᱤ ᱜᱮ ᱵᱮᱱᱟᱣ ᱜᱮᱭᱟ ᱠᱚ᱾ ᱡᱚᱢᱮᱜᱼᱟᱭ ᱟᱨ ᱤᱧ ᱱᱚᱰᱮ ᱛᱤᱸᱜᱩ ᱠᱟᱹᱱᱟᱹᱧ, ᱟᱹᱰᱤ ᱪᱚᱨᱚᱠ ᱦᱚᱭᱮᱜᱼᱟᱭ᱾ ᱟᱨ ᱱᱚᱣᱟ ᱡᱮ ᱥᱟᱢᱟᱝ ᱨᱮ ᱵᱨᱤᱡᱽ ᱧᱮᱞ ᱫᱟᱲᱮᱭᱟᱜ ᱠᱟᱱᱟ ᱯᱮ, ᱱᱚᱣᱟ ᱵᱨᱤᱡᱽ ᱫᱚ ᱟᱹᱰᱤ ᱜᱟᱱ ᱫᱚᱨᱠᱟᱨᱚᱜ ᱠᱟᱱᱟ, ᱠᱟᱨᱚᱱ ᱚᱸᱰᱮ ᱡᱮ ᱨᱮᱞ ᱜᱮᱴ ᱧᱮᱞᱚᱜ ᱠᱟᱱᱟ, ᱚᱸᱰᱮ ᱥᱟᱥᱟᱝ ᱠᱟᱞᱟᱨᱟᱜ ᱡᱮ ᱚᱱᱟ ᱨᱮᱞ ᱜᱮᱴ, ᱚᱱᱟ ᱨᱮᱞ ᱜᱮᱴ ᱨᱮ ᱮᱛᱚ ᱜᱮ ᱡᱮᱢᱚᱜ ᱜᱮᱭᱟ, ᱮᱛᱚ ᱜᱮ ᱡᱮᱢᱚᱜ ᱜᱮᱭᱟ᱾ ᱛᱚ ᱱᱚᱣᱟ ᱵᱨᱤᱡᱽ ᱴᱟ ᱟᱹᱰᱤ ᱜᱟᱱ ᱜᱮ ᱫᱚᱨᱠᱟᱨᱚᱜ ᱠᱟᱱᱟ, ᱟᱹᱰᱤ ᱜᱟᱱ᱾ ᱱᱚᱣᱟ ᱫᱚ ᱥᱳᱵᱷᱟᱨᱟᱢᱯᱩᱨ ᱨᱮᱞ ᱵᱨᱤᱡᱽ ᱠᱟᱱᱟ, ᱢᱟᱱᱮ ᱨᱮᱞ ᱜᱮᱴ ᱠᱟᱱᱟ, ᱴᱷᱤᱠ᱾ ᱟᱨ ᱱᱚᱰᱮ ᱜᱮ, ᱱᱚᱰᱮ ᱡᱮ ᱵᱨᱤᱡᱽ, ᱢᱟᱱᱮ ᱱᱚᱣᱟ ᱨᱮᱞ ᱜᱮᱴ ᱠᱷᱚᱱ ᱟᱬᱜᱚ ᱠᱟᱛᱮ ᱱᱤᱛᱮ ᱥᱮ ᱥᱤᱫᱷᱟ ᱨᱟᱥᱛᱟ ᱦᱮᱡ ᱠᱟᱱᱟ᱾ ᱱᱚᱰᱮ ᱠᱷᱚᱱ ᱱᱚᱰᱮ ᱫᱩᱲᱩᱵ ᱜᱮᱭᱟᱭ ᱱᱩᱭ ᱫᱚᱠᱟᱱ ᱴᱟᱜ, ᱟᱹᱰᱤ ᱵᱮᱥ ᱵᱮᱱᱟᱣ ᱜᱮᱭᱟᱭ᱾ ᱚᱠᱚᱭ ᱠᱚ ᱡᱩᱫᱤ ᱡᱚᱢ ᱥᱟᱱᱟᱭᱮᱫ ᱯᱮᱭᱟ ᱫᱚᱦᱤ ᱵᱚᱨᱟ, ᱱᱚᱣᱟ ᱥᱳᱵᱷᱟᱨᱟᱢᱯᱩᱨ ᱜᱮᱴ ᱴᱷᱮᱱ ᱦᱤᱡᱩᱜ ᱯᱮ, ᱧᱮᱞ ᱧᱟᱢᱟ ᱯᱮ᱾ ᱟᱹᱰᱤ ᱪᱚᱨᱚᱠ ᱵᱮᱱᱟᱣ ᱜᱮᱭᱟᱭ᱾ ᱟᱹᱞᱤᱧ ᱫᱚ ᱯᱨᱟᱭ ᱛᱚ ᱡᱚᱢ ᱜᱮᱭᱟᱞᱤᱧ ᱱᱚᱰᱮ ᱜᱮ᱾ ᱛᱮᱦᱮᱧ ᱫᱚ ᱤᱧ ᱵᱤ ᱠᱟᱹᱱᱟᱹᱧ ᱵᱚᱞᱮ ᱵᱟᱝ ᱡᱚᱢᱮᱫ ᱟᱹᱧ᱾ ᱱᱩᱠᱤᱱ ᱫᱚ ᱵᱮᱝᱜᱚᱞᱤ ᱠᱟᱱᱟ ᱠᱤᱱ, ᱵᱮᱝᱜᱚᱞᱤ ᱛᱮ ᱨᱚᱲ ᱫᱟᱲᱮᱭᱟᱜ ᱠᱟᱱᱟᱭ᱾ ᱱᱚᱣᱟ ᱛᱟᱭ ᱫᱚᱠᱟᱱ ᱧᱩᱛᱩᱢ᱾ ᱦᱮᱡ ᱠᱟᱛᱮ ᱢᱤᱫ ᱡᱟᱭᱜᱟ ᱡᱚᱢ ᱯᱮ, ᱛᱟᱨᱯᱚᱨ ᱱᱩᱭ ᱞᱟᱹᱭ ᱯᱮ ᱪᱮᱠᱟ ᱦᱩᱭ ᱠᱟᱱᱟ᱾ ᱱᱤᱛᱚᱜ ᱫᱚ ᱧᱩᱭᱟᱭ ᱱᱟᱜ, ᱫᱟᱜ ᱧᱩᱭᱟᱭ, ᱫᱟᱜ᱾ दही का पानी। ᱚᱱᱟ ᱠᱟᱛᱮ ᱜᱮ ᱟᱹᱜᱩᱭ ᱜᱮᱭᱟᱭ᱾ ᱟᱨ ᱱᱚᱣᱟ ᱜᱮ ᱟᱹᱰᱤ ᱟᱨᱦᱚᱸ ᱴᱮᱥᱴᱤ᱾ ᱱᱚᱣᱟ ᱫᱚᱦᱤ ᱵᱚᱨᱟ ᱢᱟ ᱡᱟᱹᱥᱛᱤ ᱴᱮᱥᱴᱤ ᱛᱟᱦᱮᱱ ᱜᱮᱭᱟ, ᱛᱟᱦᱮᱱ ᱜᱮᱭᱟ, ᱱᱚᱣᱟ ᱟᱨᱦᱚᱸ ᱴᱮᱥᱴᱤ᱾ ᱛᱚ ᱱᱚᱰᱮ ᱫᱚ ᱵᱟᱹᱞᱤᱧ ᱪᱟᱱᱥ ᱢᱤᱥ ᱜᱮᱭᱟᱞᱤᱧ᱾ ᱱᱚᱣᱟ ᱫᱚ ᱦᱟᱺᱰᱤ᱾ ᱫᱤᱠᱩ ᱦᱟᱺᱰᱤ᱾ ᱱᱤᱛᱚᱜ ᱥᱮᱴᱮᱨ ᱦᱩᱭᱱᱟᱞᱤᱧ ᱨᱩᱢ ᱛᱮ᱾ ᱚᱠᱚᱭ ᱠᱷᱩᱞᱟᱹᱭᱟ ᱱᱚᱣᱟ ᱫᱚ? ᱚᱠᱚᱭ ᱠᱷᱩᱞᱟᱹᱭᱟᱭ? ᱤᱧᱟᱹᱜ ᱛᱤᱨᱮ ᱱᱚᱣᱟ ᱢᱮᱱᱟᱜ ᱛᱤᱧᱟᱹ᱾ ᱱᱚᱜᱼᱚ ᱱᱟ ᱢᱤᱫᱴᱤᱡ ᱵᱟᱭ ᱛᱩᱞ ᱫᱟᱲᱮᱭᱟᱜ ᱠᱟᱱᱟᱭ᱾ ᱤᱧ ᱡᱷᱚᱛᱚ ᱠᱤᱪᱷᱩ ᱪᱮᱫ ᱠᱮᱜᱼᱟᱹᱧ, ᱡᱷᱚᱛᱚ ᱠᱤᱪᱷᱩ, ᱜᱟᱹᱰᱤ ᱪᱟᱹᱞᱩ ᱠᱚ ᱡᱷᱚᱛᱚ ᱠᱤᱪᱷᱩ ᱪᱮᱫ ᱠᱮᱜᱼᱟᱹᱧ, ᱠᱤᱱᱛᱩ ᱱᱚᱰᱮ ᱠᱷᱚᱱ ᱨᱟᱠᱟᱵ ᱜᱮ ᱵᱟᱝ ᱪᱮᱫ ᱞᱮᱜᱼᱟᱹᱧ᱾ ᱱᱚᱰᱮ ᱮᱛᱚ ᱩᱥᱩᱞ ᱜᱮᱭᱟ ᱡᱮ ᱨᱟᱠᱟᱵ ᱜᱮ ᱵᱟᱝ ᱫᱟᱲᱮᱜ ᱜᱮᱭᱟᱹᱧ᱾ ᱮᱱᱤ ᱯᱨᱚᱵᱞᱮᱢ? ᱱᱚᱣᱟ ᱚᱠᱚᱭ ᱛᱩᱞᱟᱭ? ᱟᱹᱰᱤ ᱵᱷᱟᱨᱤ ᱜᱮ ᱫᱚ᱾ ᱟᱢ ᱦᱚᱸ ᱢᱤᱫᱴᱮᱱ ᱥᱟᱵ ᱢᱮ᱾ ᱡᱟᱛᱨᱟ ᱫᱮᱠᱷᱟᱭ ᱜᱮᱭᱟᱭ, ᱟᱡᱟᱜ ᱡᱟᱛᱨᱟ ᱠᱟᱹᱴᱤᱡ ᱧᱮᱞ ᱛᱟᱭ ᱯᱮ᱾ ᱟᱪᱪᱷᱟ, ᱤᱧ ᱢᱟ ᱵᱟᱰᱟᱭ ᱜᱮ ᱵᱟᱝ ᱵᱟᱰᱟᱭ ᱞᱤᱧ, ᱟᱢ ᱴᱷᱮᱱ ᱠᱷᱚᱱ ᱜᱮ ᱪᱮᱫ ᱠᱮᱜ ᱤᱧ᱾ ᱛᱚ ᱧᱮᱞ ᱫᱟᱲᱮᱭᱟᱜ ᱠᱟᱱᱟ ᱯᱮ, ᱨᱩᱢ ᱨᱮ ᱥᱮᱴᱮᱨ ᱦᱩᱭ ᱱᱟᱞᱤᱧ ᱟᱨ ᱥᱳᱱᱟ ᱫᱚ ᱱᱤᱛᱚᱜ ᱫᱩᱲᱩᱵ ᱟᱠᱟᱱᱟᱭ, ᱡᱤᱨᱟᱹᱣ ᱵᱟᱲᱟᱜ ᱠᱟᱱᱟᱭ᱾ ᱟᱨ ᱫᱮᱠᱷᱟᱭ ᱯᱮ ᱤᱧ ᱥᱳᱱᱟ ᱞᱟᱹᱜᱤᱫ ᱪᱮᱫ ᱪᱮᱫ ᱠᱤᱨᱤᱧ ᱟᱠᱟᱫᱟᱹᱧ᱾ ᱧᱮᱞ ᱯᱮ, ᱱᱚᱣᱟ ᱢᱤᱫᱴᱟᱝ ᱯᱮᱱᱴ, ᱱᱚᱣᱟ ᱢᱤᱫᱴᱟᱝ ᱯᱮᱱᱴ, ᱱᱚᱝᱠᱟ ᱚᱲᱟᱜ ᱨᱮ ᱟᱹᱰᱤ ᱜᱟᱱ ᱢᱮᱱᱟᱜᱼᱟ ᱯᱮᱱᱴ, ᱴᱷᱤᱠ ᱜᱮᱭᱟ? ᱚᱱᱠᱟ ᱫᱚ ᱟᱞᱚᱯᱮ ᱵᱷᱟᱹᱵᱤᱭᱟ ᱡᱮ ᱵᱟᱹᱱᱩᱜ ᱛᱟᱭᱟ, ᱢᱮᱱᱟᱜ ᱫᱚ ᱢᱮᱱᱟᱜ ᱛᱟᱭᱟ, ᱛᱟᱹᱦᱩ ᱵᱷᱩᱜᱟᱹᱜ ᱪᱟᱵᱟ ᱟᱠᱟᱱᱟ᱾ ᱢᱟᱱᱮ ᱜᱟᱢᱪᱷᱟ ᱜᱮ ᱦᱚᱨᱚᱜᱟᱭ, ᱜᱟᱢᱪᱷᱟ᱾ ᱤᱧ ᱛᱤᱱᱟᱹᱜ ᱪᱮᱠᱟ ᱢᱮᱛᱟ ᱠᱟᱹᱧ, ᱵᱟᱝᱟ, ᱱᱚᱣᱟ ᱠᱚ ᱦᱚᱨᱚᱜ ᱢᱮ᱾ ᱵᱟᱝᱟ, ᱩᱱᱤᱭᱟᱜ ᱫᱚ ᱦᱚᱭ ᱫᱚᱨᱠᱟᱨ, ᱦᱚᱭ᱾ ᱜᱟᱢᱪᱷᱟ ᱛᱮᱜᱮ ᱮᱛᱚ ᱵᱮᱥ ᱵᱩᱡᱷᱟᱹᱣ ᱜᱮᱭᱟᱭ ᱡᱮ ᱱᱚᱣᱟ ᱠᱚᱫᱚ ᱵᱟᱭ ᱦᱚᱨᱚᱜ ᱜᱮᱭᱟ᱾ ᱚᱱᱟ ᱠᱷᱟᱹᱛᱤᱨ ᱱᱤᱭᱟᱹ ᱵᱟᱨ ᱠᱤᱨᱤᱧ ᱠᱤᱫᱤᱧ, ᱞᱮᱠᱤᱱ ᱱᱚᱣᱟ ᱠᱚᱜᱮ ᱦᱚᱨᱚᱜ ᱢᱮ, ᱜᱟᱢᱪᱷᱟ ᱟᱞᱚᱢ ᱦᱚᱨᱚᱜᱟ᱾ ᱥᱯᱮᱥᱟᱞᱤ ᱤᱧᱟᱹᱜ ᱵᱷᱤᱰᱤᱭᱳ ᱨᱮ ᱡᱚᱠᱷᱚᱱ ᱦᱤᱡᱩᱜ ᱟᱢ, ᱜᱟᱢᱪᱷᱟ ᱦᱚᱨᱚᱜ ᱠᱟᱛᱮ ᱟᱞᱚᱢ ᱦᱤᱡᱩᱜᱼᱟ᱾ ᱪᱮᱫ ᱞᱟᱹᱭ ᱥᱟᱱᱟᱭᱮᱫ ᱢᱮᱭᱟ? ᱱᱚᱰᱮ ᱜᱮ ᱫᱩᱲᱩᱵ ᱟᱠᱟᱱᱟᱭ, ᱠᱚᱭᱚᱜ ᱠᱟᱭ᱾ ᱵᱮᱡᱡᱚᱛᱤᱜ ᱠᱟᱱ ᱛᱟᱭᱟ, ᱚᱱᱟ ᱠᱷᱟᱹᱛᱤᱨ ᱠᱚᱭᱚᱜ ᱠᱟᱭ᱾ ᱚᱱᱠᱟ ᱫᱚ ᱪᱮᱫ ᱦᱚᱸ ᱵᱟᱝᱟ, ᱤᱧ ᱦᱚᱨᱚᱜ ᱫᱚ ᱦᱚᱨᱚᱜ ᱜᱤᱧ᱾ ᱩᱱᱤ ᱛᱤᱨᱮ ᱵᱷᱤᱰᱤᱭᱳ ᱥᱩᱴ ᱜᱮᱭᱟ, ᱚᱱᱟ ᱴᱟᱭᱤᱢ ᱨᱮᱜᱮ ᱤᱧ ᱜᱟᱢᱪᱷᱟ ᱦᱚᱨᱚᱜ ᱠᱟᱜ ᱜᱤᱧ᱾ ᱟᱨ ᱛᱩᱯᱩ ᱠᱷᱚᱱ ᱦᱮᱡ ᱠᱚᱜ ᱤᱧ, ᱟᱨ ᱪᱮᱫ ᱯᱮᱱᱴ ᱦᱚᱨᱚᱜ ᱠᱟᱛᱮ ᱚᱰᱚᱠᱚᱜ ᱤᱧ ᱥᱮ ᱜᱟᱢᱪᱷᱟ ᱦᱚᱨᱚᱜ ᱠᱟᱛᱮ ᱚᱰᱚᱠᱚᱜ ᱤᱧ? ᱚᱱᱟ ᱴᱟᱭᱤᱢ ᱨᱮᱜᱮ ᱩᱱᱤ ᱵᱷᱤᱰᱤᱭᱳ ᱥᱩᱴᱤᱝ ᱠᱚᱣᱟᱭ᱾ ᱟᱨᱚ ᱫᱮᱠᱷᱟᱭ ᱯᱮ᱾ ᱟᱨ ᱱᱚᱨᱢᱟᱞ ᱱᱚᱝᱠᱟ ᱵᱟᱨᱭᱟ ᱴᱤ ᱥᱟᱨᱴ ᱦᱟᱛᱟᱣ ᱠᱟᱭ᱾ ᱟᱹᱰᱤ ᱠᱚᱢᱯᱷᱚᱨᱴᱮᱵᱚᱞ ᱱᱚᱣᱟ ᱠᱚ, ᱥᱚᱥᱛᱟ ᱵᱟᱞᱟ, ᱠᱤᱱᱛᱩ ᱟᱹᱰᱤ ᱠᱚᱢᱯᱷᱚᱨᱴᱮᱵᱚᱞ ᱜᱮᱭᱟ᱾ ᱟᱨ ᱱᱚᱣᱟ ᱢᱤᱫᱴᱟᱝ᱾ ᱚᱱᱟ ᱢᱤᱫ ᱥᱮᱨᱢᱟ ᱯᱚᱨᱮ ᱠᱤᱨᱤᱧ ᱟᱹᱧ ᱠᱟᱱᱟᱭ᱾ ᱱᱚᱣᱟ ᱠᱚ ᱢᱟᱱᱮ ᱩᱫᱽᱜᱟᱹᱨ ᱫᱤᱱ ᱞᱟᱹᱜᱤᱫ ᱱᱚᱣᱟ ᱠᱚ ᱠᱟᱞᱟᱨ ᱦᱚᱸ ᱵᱮᱥ ᱜᱮᱭᱟ, ᱟᱨ ᱱᱚᱣᱟ ᱠᱚ ᱦᱚᱨᱚᱜ ᱞᱮᱠᱷᱟᱱ ᱟᱹᱰᱤ ᱵᱮᱥ ᱦᱚᱸ ᱵᱩᱡᱷᱟᱹᱜ ᱜᱮᱭᱟ᱾ ᱚᱱᱠᱟ ᱵᱟᱭ ᱠᱤᱨᱤᱧ ᱜᱮᱭᱟ, ᱱᱚᱜᱼᱚ ᱱᱟ ᱜᱮ 2020 ᱨᱮ ᱠᱤᱨᱤᱧ ᱞᱮᱫ᱾ ᱵᱷᱟᱹᱵᱤ ᱯᱮ, 2022 ᱦᱩᱭᱩᱜ ᱠᱟᱱᱟ᱾ ᱟᱡ ᱜᱮ ᱵᱟᱭ ᱦᱟᱛᱟᱣ ᱜᱮᱭᱟ᱾ ᱟᱯᱮ ᱦᱚᱸ ᱧᱮᱞ ᱟᱠᱟᱫ ᱯᱮ, ᱠᱤᱪᱷᱩ ᱫᱤᱱ ᱞᱟᱦᱟᱨᱮ ᱢᱤᱫᱴᱟᱝ ᱴᱤ ᱥᱟᱨᱴ ᱠᱤᱨᱤᱧ ᱞᱮᱫᱤᱧ ᱥᱟᱥᱟᱝ ᱠᱟᱞᱟᱨᱟᱜ, ᱩᱱᱤ ᱢᱟ ᱵᱟᱭ ᱦᱟᱛᱟᱭ, ᱵᱟᱭ ᱦᱟᱛᱟᱭ, ᱡᱳᱨ ᱡᱚᱵᱚᱥᱛᱤ ᱠᱤᱨᱤᱧ ᱦᱚᱪᱚ ᱞᱮᱫᱤᱧ᱾ ᱱᱤᱭᱟᱹ ᱵᱟᱨ ᱦᱚᱸ ᱵᱟᱭ ᱦᱟᱛᱟᱭ, ᱵᱟᱭ ᱦᱟᱛᱟᱭ, ᱤᱧ ᱞᱟᱹᱭ ᱠᱤᱧ ᱵᱟᱨᱭᱟ ᱦᱟᱛᱟᱭ ᱢᱮ, ᱤᱧ ᱛᱚᱨᱚᱯ ᱠᱷᱚᱱ ᱤᱧ ᱠᱤᱨᱤᱧ ᱟᱢ ᱠᱟᱹᱱᱟᱹᱧ᱾ ᱟᱨ ᱱᱤᱭᱟᱹ ᱡᱚᱠᱷᱟ ᱫᱚ ᱯᱩᱭᱥᱟᱹ ᱫᱚ ᱵᱷᱟᱜᱽ ᱠᱮᱜᱼᱟᱭ, ᱞᱟᱹᱭ ᱠᱮᱜᱼᱟ, "ᱵᱟᱝᱟ, ᱟᱢ ᱱᱚᱣᱟ ᱯᱩᱭᱥᱟᱹ ᱫᱚ ᱟᱢ ᱮᱢᱚᱜ ᱢᱮ᱾" ᱚᱱᱠᱟ ᱞᱟᱹᱭ ᱞᱮᱜᱼᱟᱹᱧ, ᱠᱤᱱᱛᱩ ᱵᱟᱝ ᱦᱩᱭ ᱞᱮᱱᱟ᱾ ᱞᱟᱥᱴ ᱨᱮ ᱫᱟᱭᱟ ᱠᱮᱫᱤᱧ, ᱞᱟᱹᱭ ᱠᱤᱧ, "ᱴᱷᱤᱠ ᱜᱮᱭᱟ, ᱪᱚᱞᱚ, ᱢᱤᱫᱴᱟᱝ ᱜᱮ ᱡᱟᱶᱟᱭ ᱠᱟᱱ ᱛᱤᱧᱟᱭ, ᱵᱟᱝ ᱠᱤᱨᱤᱧ ᱞᱮᱠᱷᱟᱱ ᱪᱮᱫᱟᱜ ᱦᱚᱲᱟᱜ ᱫᱚ 10ᱴᱤ ᱜᱟᱱ ᱡᱟᱶᱟᱭ ᱛᱟᱦᱮᱱ ᱜᱮᱭᱟ ᱠᱚ ᱥᱮ?" ᱛᱚ ᱚᱱᱟ ᱠᱷᱟᱹᱛᱤᱨ ᱛᱮ ᱞᱟᱥᱴ ᱨᱮ ᱤᱧ ᱜᱮ ᱤᱧᱟᱹᱜ ᱜᱨᱚᱥᱟᱨᱤ ᱯᱩᱭᱥᱟᱹ ᱠᱷᱚᱱ ᱜᱮ ᱠᱤᱨᱤᱧ ᱠᱮᱫᱤᱧ ᱱᱚᱣᱟ ᱯᱚᱱᱭᱟ᱾ ᱪᱮᱠᱟ ᱦᱩᱭ ᱠᱟᱱᱟ ᱞᱟᱹᱭ ᱯᱮ ᱠᱚᱢᱮᱱᱴ ᱨᱮ᱾ ᱩᱱᱟᱹᱜ ᱠᱷᱟᱥ ᱫᱚ ᱵᱟᱝ ᱠᱟᱱᱟ, ᱠᱤᱱᱛᱩ ᱚᱲᱟᱜ ᱦᱚᱨᱚᱜ ᱞᱟᱹᱜᱤᱫ ᱟᱹᱰᱤ ᱵᱮᱥ ᱜᱮᱭᱟ᱾ ᱛᱚ ᱱᱤᱛᱚᱜ ᱢᱟ ᱧᱮᱞ ᱠᱮᱜᱼᱟ ᱯᱮ ᱦᱮᱡ ᱠᱟᱛᱮ ᱱᱤᱛᱚᱜ ᱨᱮᱥᱴ ᱠᱚ, ᱱᱩᱭ ᱢᱟ ᱱᱚᱰᱮ ᱨᱮᱥᱴ ᱠᱚ ᱦᱟᱛᱟᱣᱮᱜᱼᱟᱭ᱾ ᱟᱨ ᱡᱷᱚᱛᱚ ᱠᱤᱪᱷᱩ ᱠᱟᱹᱢᱤ ᱮᱠᱷᱚᱱᱳ ᱵᱟᱹᱠᱤ ᱜᱮᱭᱟ, ᱠᱚᱨᱟᱣ ᱦᱩᱭᱩᱜᱼᱟ᱾ ᱛᱟᱨᱯᱚᱨ ᱪᱚᱸᱫᱟ ᱵᱟᱥᱟᱝ ᱠᱚ ᱢᱮᱱᱟᱜ ᱛᱤᱧᱟ᱾ ᱛᱚ ᱪᱚᱞᱚ ᱮᱠᱮᱵᱟᱨᱮ ᱡᱷᱚᱛᱚ ᱠᱤᱪᱷᱩ ᱠᱟᱹᱢᱤ ᱠᱚ ᱪᱟᱵᱟ ᱯᱚᱨᱮ ᱟᱵᱟᱨ ᱦᱤᱡᱩᱜ ᱠᱟᱱᱟᱞᱤᱧ ᱟᱯᱮ ᱥᱟᱶᱛᱮ ᱨᱚᱯᱚᱲ ᱞᱟᱹᱜᱤᱫ᱾ ᱟᱢ ᱨᱚᱯᱚᱲᱟᱢ? ᱵᱟᱝᱟ, ᱱᱤᱛᱚᱜ ᱤᱧ ᱦᱚᱸ ᱠᱟᱹᱴᱤᱡ ᱪᱩᱞᱩᱝ ᱞᱟᱸᱜᱟ ᱟᱠᱟᱱᱟᱹᱧ᱾ ᱟᱨ ᱛᱟᱭᱱᱚᱢ ᱛᱮ ᱨᱚᱯᱚᱲᱟᱵᱚᱱ, ᱛᱟᱭᱱᱚᱢ ᱛᱮ᱾ ᱟᱪᱪᱷᱟ, ᱴᱷᱤᱠ ᱜᱮᱭᱟ᱾